ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱰᱟᱲ ᱯᱷᱩᱨᱟᱹ ᱰᱟᱸᱰᱚᱢ ᱫᱚ ᱵᱟᱭ ᱵᱟᱲᱟᱭᱟ ᱛᱤᱥ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱢᱚᱦᱚᱞ ᱠᱚ ᱞᱟᱹᱭᱚᱜ ᱠᱟᱱᱟ, ᱡᱮᱢᱚᱱ ᱚᱡᱳᱫᱤᱭᱟᱹ ᱨᱮ ᱡᱤᱞᱮᱝ ᱥᱤᱨᱤᱝ ᱟᱛᱳ ᱨᱮ ᱥᱮᱱ ᱠᱟᱛᱮ ᱠᱚ ᱡᱷᱟᱢᱮᱞᱟᱭᱮᱫᱟ ᱡᱮ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟᱞᱮ᱾ ᱱᱚᱣᱟ ᱠᱚᱫᱚ ᱠᱟᱹᱢᱤ ᱫᱚ ᱩᱱᱠᱩᱣᱟᱜ ᱫᱚ ᱵᱟᱝ ᱠᱟᱱᱟ᱾ ᱱᱩᱠᱩ ᱫᱚ ᱢᱤᱫᱴᱟᱝ ᱦᱩᱭᱩᱜ ᱠᱟᱱᱟ ᱥᱟᱶᱛᱟ ᱥᱤᱵᱚᱲᱤᱭᱟᱹ ᱠᱟᱱᱟ ᱠᱚ ᱱᱩᱠᱩ ᱫᱚ᱾ ᱱᱚᱜᱼᱚᱭ ᱡᱟᱦᱟᱸ ᱡᱤᱞᱮᱝ ᱥᱤᱨᱤᱝ ᱟᱛᱳ ᱨᱮ ᱱᱩᱭ ᱡᱟᱦᱟᱸᱭ ᱥᱟᱶᱛᱟ ᱮᱵᱷᱮᱱ ᱞᱟᱹᱭᱛᱮ ᱡᱟᱦᱟᱸ ᱦᱩᱢᱠᱤ ᱠᱚ ᱮᱢ ᱠᱟᱫᱟ, ᱚᱱᱟ ᱵᱟᱠᱷᱨᱟ ᱛᱮ ᱤᱧ ᱛᱷᱟᱱᱟ ᱨᱤᱧ ᱚᱵᱷᱤᱡᱳᱜᱽ ᱠᱟᱫᱟ ᱮᱵᱚᱝ ᱚᱱᱟ ᱨᱤᱥᱤᱵᱷ ᱠᱚᱯᱤ ᱠᱚᱦᱚᱸ ᱤᱧ ᱴᱷᱮᱱ ᱢᱮᱱᱟᱜᱼᱟ ᱡᱮ ᱟᱞᱮ ᱨᱮᱡᱤᱥᱴᱟᱨ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱛᱮ ᱡᱟᱦᱟᱸᱭ ᱠᱚ ᱱᱚᱣᱟ ᱥᱟᱱᱛᱟᱲ ᱠᱚ ᱰᱤᱵᱷᱟᱭᱰᱮᱰ ᱮᱫ ᱠᱚᱣᱟ ᱥᱮᱠᱚ ᱡᱚᱨᱤᱢᱟᱱᱟ, ᱩᱱᱠᱩ ᱫᱚ ᱟᱞᱮ ᱨᱮᱱ ᱫᱚ ᱪᱤᱞᱤ ᱦᱚᱸᱠᱚ ᱵᱟᱝ ᱠᱟᱱᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱡᱟᱦᱟᱸ ᱛᱮᱦᱮᱧ ᱵᱚᱱ ᱧᱮᱞᱮᱫ ᱠᱚᱣᱟ, ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱮᱱᱠᱷᱟᱱ ᱩᱱ ᱢᱟᱨᱟᱝ ᱢᱤᱫᱴᱮᱱ ᱥᱚᱝᱜᱚᱴᱷᱚᱱ ᱛᱮᱦᱮᱧ ᱱᱚᱣᱟ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ ᱨᱮᱱᱟᱜ ᱱᱚᱣᱟ ᱡᱟᱦᱟᱸ ᱱᱤᱭᱟᱢᱚᱛᱯᱩᱨ ᱥᱟᱞ ᱠᱟᱹᱱᱟᱹᱨᱤ ᱱᱚᱣᱟ ᱮᱨᱤᱭᱟ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ ᱢᱤᱫ ᱯᱨᱳᱜᱨᱟᱢ ᱠᱚ ᱥᱟᱯᱲᱟᱣ ᱞᱮᱫᱼᱟ, ᱢᱤᱫ ᱜᱟᱯᱟᱞᱢᱟᱨᱟᱣ ᱠᱚ ᱥᱟᱯᱲᱟᱣ ᱞᱮᱫᱼᱟ᱾ ᱢᱮᱱᱠᱷᱟᱱ ᱪᱮᱫ ᱠᱟᱱᱟ ᱚᱱᱟ ᱜᱟᱯᱟᱞᱢᱟᱨᱟᱣ ᱨᱮᱱᱟᱜ ᱚᱡᱮ ᱛᱮᱫ ᱛᱟᱦᱮᱸ ᱠᱟᱱᱟ, ᱪᱮᱫ ᱛᱮᱦᱮᱧᱟᱜ ᱜᱟᱞᱢᱟᱨᱟᱣ ᱨᱮ ᱚᱱᱠᱟᱱᱟᱜ ᱠᱚ ᱴᱷᱟᱲᱚ ᱜᱚᱴᱟ ᱠᱮᱜᱼᱟ, ᱱᱚᱣᱟ ᱥᱟᱱᱟᱢ ᱫᱤᱥᱚᱢ ᱦᱚᱲ ᱞᱮ ᱯᱟᱥᱱᱟᱣ ᱟᱵᱚᱱᱟ᱾ ᱛᱚ ᱛᱮᱦᱮᱧ ᱱᱚᱰᱮ ᱡᱟᱦᱟᱸ ᱜᱚᱢᱠᱮ ᱠᱚ ᱥᱮᱴᱮᱨ ᱟᱠᱟᱱ, ᱱᱩᱠᱩ ᱠᱚᱣᱟᱜ ᱩᱯᱨᱩᱢ ᱯᱳᱭᱞᱳ ᱵᱚᱱ ᱠᱷᱚᱡᱚᱜᱼᱟ᱾ ᱛᱚ ᱜᱚᱢᱠᱮ, ᱥᱟᱨᱦᱟᱣ ᱟᱨ ᱡᱚᱦᱟᱨ ᱜᱮ᱾ ᱤᱧ ᱫᱚ ᱱᱟᱨᱟᱭᱚᱱ ᱯᱟᱭᱨᱤᱭᱟ, ᱯᱚᱥᱪᱤᱢ ᱵᱚᱨᱫᱷᱚᱢᱟᱱ ᱨᱮᱱ ᱯᱟᱨᱟᱱᱤᱠ ᱵᱟᱵᱟ᱾ ᱦᱳᱭ, ᱟᱫᱚ ᱢᱟᱥᱮ ᱜᱚᱢᱠᱮ, ᱛᱮᱦᱮᱧᱟᱜ ᱪᱮᱫ ᱚᱱᱠᱟᱱᱟᱜ ᱡᱚᱥ ᱟᱨ ᱴᱟᱨᱜᱮᱴ ᱛᱟᱦᱮᱸ ᱠᱟᱱ ᱛᱟᱯᱮᱭᱟ, ᱡᱟᱦᱟᱸ ᱠᱟᱨᱚᱱ ᱛᱮ ᱛᱮᱦᱮᱧ ᱱᱚᱝᱠᱟᱱᱟᱜ ᱜᱟᱯᱟᱞᱢᱟᱨᱟᱣ ᱫᱚᱦᱚ ᱛᱮᱯᱮ ᱵᱚᱲᱦᱮᱭᱮᱱᱟ? ᱛᱮᱦᱮᱧ ᱡᱟᱦᱟᱸ ᱱᱚᱰᱮ ᱥᱟᱞᱠᱟᱱᱟ ᱨᱮ ᱜᱟᱞᱢᱟᱨᱟᱣ ᱞᱮ ᱫᱚᱦᱚ ᱟᱠᱟᱫ ᱛᱟᱦᱮᱱᱟ, ᱱᱚᱣᱟ ᱫᱚ ᱦᱩᱭᱩᱜ ᱠᱟᱱᱟ, ᱛᱮᱦᱮᱧ ᱱᱚᱰᱮ ᱢᱤᱫᱴᱟᱝ ᱛᱚᱞᱟᱴ ᱠᱩᱢᱩᱴ ᱞᱮ ᱵᱮᱨᱮᱫ ᱠᱮᱫᱟ᱾ ᱚᱱᱟ ᱛᱚᱞᱟᱴ ᱠᱩᱢᱩᱴ ᱨᱮ ᱡᱟᱦᱟᱸ ᱛᱮᱦᱮᱧᱟᱜ ᱚᱱᱛᱩ ᱵᱟᱹᱵᱩ, ᱚᱱᱛᱩ ᱴᱩᱰᱩ, ᱱᱩᱭ ᱞᱮ ᱴᱷᱟᱲ ᱜᱚᱴᱟ ᱠᱮᱫᱮᱭᱟ ᱥᱮ ᱞᱮ ᱛᱮᱭᱟᱨ ᱠᱮᱫᱮᱭᱟ ᱛᱚᱞᱟᱴ ᱯᱟᱨᱜᱟᱱᱟ᱾ ᱚᱱᱟ ᱥᱟᱶ ᱥᱟᱶᱛᱮ ᱛᱚᱞᱟᱴ ᱨᱮᱱ ᱟᱨᱚ ᱢᱤᱫᱴᱟᱝ ᱜᱚᱰᱮᱛ, ᱩᱱᱤ ᱫᱚ ᱥᱩᱯᱚᱞ ᱦᱮᱢᱵᱨᱚᱢ, ᱩᱱᱤ ᱫᱚ ᱛᱚᱞᱟᱴ ᱨᱮᱱ ᱜᱚᱰᱮᱛ᱾ ᱡᱟᱦᱟᱸ ᱫᱚ ᱱᱤᱭᱟᱹ ᱴᱚᱴᱷᱟ ᱨᱮ ᱜᱩᱱᱤ ᱜᱩᱨᱤᱵ ᱦᱚᱲ ᱥᱮ ᱨᱮᱸᱜᱮᱡ ᱚᱨᱮᱡ ᱦᱚᱲ ᱡᱟᱦᱟᱱᱟᱜ ᱡᱩᱫᱤ ᱟᱱᱟᱴ ᱨᱮᱠᱚ ᱯᱟᱲᱟᱣ ᱞᱮᱱᱠᱷᱟᱱ, ᱱᱩᱠᱤᱱ ᱚᱱᱟ ᱠᱤᱱ ᱡᱟᱸᱜᱮ ᱫᱟᱨᱟᱢ ᱫᱟᱲᱮᱭᱟᱜᱼᱟ ᱥᱮ ᱚᱱᱟ ᱤᱫᱤ ᱠᱟᱛᱮ ᱠᱤᱱ ᱠᱟᱹᱢᱤ ᱫᱟᱲᱮᱭᱟᱜᱼᱟ᱾ ᱚᱱᱟ ᱦᱚᱛᱮᱡ ᱛᱮ ᱛᱮᱦᱮᱧ ᱱᱚᱰᱮ ᱟᱞᱮ ᱞᱮ ᱪᱤᱱᱛᱟᱹ ᱫᱷᱟᱨᱟ ᱠᱮᱫᱟ ᱡᱮ ᱵᱟᱝᱢᱟ ᱱᱚᱰᱮ ᱢᱤᱫᱴᱟᱝ ᱛᱚᱞᱟᱴ ᱵᱮᱨᱮᱫ ᱞᱟᱹᱠᱛᱤ ᱠᱟᱱᱟ᱾ ᱚᱱᱟ ᱦᱚᱛᱮᱡ ᱛᱮᱦᱮᱧ ᱱᱚᱰᱮ ᱱᱚᱣᱟ ᱜᱟᱞᱢᱟᱨᱟᱣ ᱫᱚᱞᱮ ᱫᱚᱦᱚ ᱟᱠᱟᱫ ᱛᱟᱦᱮᱱᱟ ᱡᱮ ᱛᱮᱦᱮᱧ ᱱᱚᱰᱮ ᱢᱤᱫᱴᱟᱝ ᱛᱚᱞᱟᱴ ᱞᱮ ᱵᱮᱨᱮᱫ ᱠᱮᱫᱟ ᱥᱮᱞᱮ ᱛᱮᱭᱟᱨ ᱠᱮᱫᱟ᱾ ᱛᱚ ᱥᱟᱱᱟᱢ ᱫᱤᱥᱚᱢ ᱦᱚᱲ ᱠᱚ, ᱧᱮᱞᱮᱫᱼᱟ ᱵᱚᱱ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱥᱮᱱ ᱠᱷᱚᱱ ᱟᱭᱢᱟ ᱜᱟᱱ ᱦᱚᱲ ᱠᱚ ᱞᱟᱹᱭᱚᱜ ᱠᱟᱱ ᱜᱮᱭᱟ, ᱢᱮᱱᱠᱷᱟᱱ ᱠᱤᱪᱷᱩ ᱜᱟᱱ ᱠᱚ ᱢᱮᱱᱮᱫᱼᱟ ᱵᱟᱝᱢᱟ ᱨᱮᱡᱤᱥᱴᱟᱨ ᱟᱨ ᱱᱚᱱ ᱨᱮᱡᱤᱥᱴᱟᱨ᱾ ᱢᱮᱱᱠᱷᱟᱱ ᱱᱚᱣᱟ ᱵᱮᱱᱟᱨ ᱨᱮᱵᱚᱱ ᱧᱮᱞᱮᱫ ᱱᱚᱰᱮ ᱡᱟᱦᱟᱸᱭ ᱵᱚᱸᱜᱟ ᱛᱟᱞᱟ ᱟᱠᱟᱱ ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ ᱱᱚᱰᱮ ᱦᱟᱸᱜ ᱢᱮᱱᱟᱭᱟ, ᱮᱱᱛᱮ ᱨᱮᱦᱚᱸ ᱠᱩᱠᱞᱤ ᱥᱟᱶᱛᱟ ᱮᱵᱷᱮᱱᱮ ᱫᱚᱦᱚᱭᱟ ᱡᱮ ᱜᱚᱢᱠᱮ ᱱᱚᱣᱟ ᱫᱚ ᱦᱟᱸᱜ ᱚᱠᱟ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱥᱮᱱ ᱠᱷᱚᱱ ᱡᱟᱦᱟᱸ ᱯᱮ ᱵᱮᱨᱮᱫ ᱮᱫ ᱠᱚ, ᱱᱚᱣᱟ ᱫᱚ ᱨᱮᱡᱤᱥᱴᱟᱨ ᱥᱮ ᱱᱚᱱ ᱨᱮᱡᱤᱥᱴᱟᱨ ᱵᱟᱞᱟ ᱠᱚ? ᱱᱚᱣᱟ ᱫᱚ ᱠᱟᱱᱟ ᱨᱮᱡᱤᱥᱴᱟᱨ᱾ ᱱᱚᱣᱟ ᱫᱚ ᱡᱟᱦᱟᱸ ᱱᱤᱛᱭᱟᱱᱚᱱᱫᱚ ᱜᱚᱢᱠᱮ ᱡᱟᱦᱟᱸᱭ ᱛᱮᱭᱟᱨ ᱦᱚᱴᱚ ᱟᱠᱟᱫ ᱛᱟᱦᱮᱱᱟ, ᱩᱱᱤ ᱨᱮᱱ ᱜᱮ ᱟᱞᱮ ᱪᱷᱚᱛᱨᱚ ᱪᱷᱟᱭᱟ, ᱩᱱᱤᱭᱟᱜ ᱩᱭᱦᱟᱹᱨ ᱛᱮᱜᱮ ᱟᱞᱮ ᱞᱮ ᱠᱟᱹᱢᱤ ᱠᱟᱱᱟ, ᱟᱞᱮ ᱫᱚ ᱨᱮᱡᱤᱥᱴᱟᱨ ᱠᱟᱱᱟᱞᱮ᱾ ᱱᱤᱛᱚᱜ ᱫᱤᱥᱚᱢ ᱯᱟᱨᱜᱟᱱᱟ ᱚᱠᱚᱭ ᱢᱮᱱᱟᱭ ᱛᱟᱯᱮᱭᱟ? ᱨᱚᱵᱤᱱ ᱴᱩᱰᱩ ᱜᱚᱢᱠᱮ᱾ ᱛᱚ ᱡᱟᱭᱦᱳᱠ, ᱟᱸᱡᱚᱢᱮᱫᱼᱟ ᱵᱚᱱ ᱱᱤᱛᱚᱜᱟᱜ ᱥᱚᱢᱚᱭ ᱨᱮ ᱡᱟᱦᱟᱸ ᱫᱚ ᱫᱤᱥᱚᱢ ᱯᱟᱨᱜᱟᱱᱟ ᱨᱚᱵᱤᱱ ᱴᱩᱰᱩ ᱜᱚᱢᱠᱮ ᱡᱟᱦᱟᱸᱭ ᱢᱮᱱᱟᱭᱟ, ᱡᱟᱦᱟᱸᱭ ᱠᱚ ᱱᱤᱛᱚᱜ ᱥᱮᱫᱟᱭ ᱡᱩᱜᱽ ᱠᱷᱚᱱ ᱡᱟᱦᱟᱸ ᱱᱚᱣᱟ ᱵᱟᱲᱮ ᱫᱟᱨᱮ ᱞᱮᱠᱟᱭ ᱡᱟᱦᱟᱸ ᱯᱚᱦᱟ ᱫᱟᱨᱮ ᱨᱚᱦᱚᱭ ᱞᱮᱫ ᱱᱚᱣᱟ ᱱᱤᱛᱭᱟᱱᱚᱱᱫᱚ ᱦᱮᱢᱵᱨᱚᱢ ᱜᱚᱢᱠᱮ, ᱚᱱᱟ ᱨᱮᱱᱟᱜ ᱰᱟᱹᱨ, ᱚᱱᱟᱜᱮ ᱡᱟᱦᱟᱸ ᱵᱟᱹᱜᱲᱟᱹᱜ ᱠᱚ ᱜᱮᱞᱮᱜ ᱠᱟᱱ ᱵᱤᱞᱤᱜ ᱠᱟᱱ ᱱᱤᱛᱚᱜ ᱱᱩᱠᱩ ᱠᱚ ᱡᱚᱜᱟᱣ ᱡᱚᱛᱚᱱᱮᱜᱼᱟ᱾ ᱛᱚ ᱱᱚᱰᱮ ᱟᱨ ᱢᱤᱫᱴᱮᱱ ᱜᱚᱢᱠᱮ ᱢᱮᱱᱟᱭᱟ, ᱩᱱᱤᱭᱟᱜ ᱩᱯᱨᱩᱢ ᱠᱟᱹᱴᱤᱡ ᱵᱚᱱ ᱠᱩᱞᱤᱭᱟ᱾ ᱜᱚᱢᱠᱮ ᱢᱟ ᱡᱚᱦᱟᱨ ᱜᱮ᱾ ᱡᱟᱭᱦᱳᱠ, ᱤᱧᱟᱹᱜ ᱧᱩᱛᱩᱢ ᱫᱚ ᱡᱚᱭᱫᱮᱵ ᱢᱩᱨᱢᱩ, ᱯᱚᱥᱪᱤᱢ ᱵᱚᱨᱫᱷᱚᱢᱟᱱ ᱡᱮᱞᱟ ᱯᱟᱨᱜᱟᱱᱟ ᱵᱟᱵᱟ᱾ ᱦᱳᱭ, ᱟᱫᱚ ᱢᱟᱥᱮ ᱟᱵᱮᱱᱟᱜ ᱚᱱᱛᱚᱨ ᱢᱚᱱᱮ ᱡᱟᱯᱟᱜ ᱠᱟᱛᱷᱟ ᱠᱟᱹᱴᱤᱡ ᱠᱩᱞᱤ ᱥᱟᱱᱟ ᱠᱟᱱᱟ, ᱛᱮᱦᱮᱧᱟᱜ ᱴᱟᱨᱜᱮᱴ ᱟᱨ ᱯᱷᱳᱠᱟᱥ ᱪᱮᱫ ᱛᱟᱦᱮᱸ ᱠᱟᱱᱟ? ᱛᱮᱦᱮᱧᱟᱜ ᱴᱟᱨᱜᱮᱴ ᱟᱨ ᱯᱷᱳᱠᱟᱥ 14/9/2025 ᱛᱟᱹᱨᱤᱠᱷ ᱨᱮ ᱱᱚᱣᱟ ᱟᱥᱟᱱᱥᱳᱞ ᱥᱟᱵ ᱰᱤᱵᱷᱤᱥᱚᱱᱟᱞ ᱛᱚᱞᱞᱟᱴ ᱛᱟᱹᱨᱤ ᱨᱮ, ᱛᱮᱦᱮᱧ ᱱᱚᱣᱟ ᱛᱚᱞᱞᱟᱴ ᱛᱟᱹᱨᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱨᱢᱤ ᱞᱮᱠᱟᱛᱮ, ᱢᱟᱱᱮ ᱪᱷᱟᱹᱴᱭᱟᱹᱨ ᱞᱮᱠᱟᱛᱮ ᱵᱟᱝ ᱠᱚ ᱛᱟᱦᱮᱸ ᱞᱮᱱᱟ᱾ ᱚᱱᱟ ᱞᱮᱠᱟᱛᱮ ᱱᱚᱣᱟ ᱴᱚᱞᱟ ᱨᱮᱱ ᱥᱟᱱᱛᱟᱲ ᱠᱚ ᱡᱟᱛᱮ ᱩᱱᱠᱩᱣᱟᱜ ᱫᱩᱠ ᱥᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱹᱨᱤ ᱨᱮᱱ ᱢᱟᱱᱮ ᱯᱟᱨᱜᱟᱱᱟ ᱵᱟᱵᱟ ᱫᱚᱨᱠᱟᱨ ᱛᱟᱦᱮᱸ ᱞᱮᱱᱟ᱾ ᱱᱚᱣᱟ ᱞᱮᱠᱟᱛᱮ ᱛᱮᱦᱮᱧ ᱱᱚᱣᱟ ᱛᱚᱞᱞᱟᱴ ᱛᱟᱹᱨᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱹᱨᱤ ᱨᱮᱱ ᱛᱚᱞᱞᱟᱴ ᱯᱟᱨᱜᱟᱱᱟ ᱵᱟᱵᱟ ᱥᱮ ᱛᱚᱞᱞᱟᱴ ᱨᱮᱱ ᱜᱚᱰᱮᱛ ᱵᱟᱵᱟ ᱵᱟᱨ ᱦᱚᱲ ᱮᱠᱷᱚᱱ ᱟᱯᱟᱛᱚᱛᱚ ᱛᱮᱭᱟᱨ ᱦᱩᱭ ᱠᱟᱱᱟ, ᱡᱟᱛᱮ ᱱᱚᱣᱟ ᱛᱚᱞᱞᱟᱴ ᱨᱮᱱ ᱥᱟᱱᱛᱟᱲ ᱠᱚᱣᱟᱜ ᱫᱩᱠ ᱦᱟᱨᱠᱮᱛ ᱨᱮ ᱩᱱᱠᱤᱱ ᱠᱤᱱ ᱧᱤᱨ ᱠᱷᱟᱫᱽᱞᱮ ᱫᱟᱲᱮᱭᱟᱜ ᱢᱟ, ᱫᱟᱨᱟᱭ ᱠᱟᱱ ᱫᱤᱱ ᱨᱮ ᱡᱮ ᱱᱩᱠᱩᱣᱟᱜ ᱫᱩᱠ ᱦᱟᱨᱠᱮᱛ ᱱᱩᱠᱤᱱ ᱠᱤᱱ ᱧᱮᱞ ᱥᱟᱢᱴᱟᱣᱟ᱾ ᱛᱚ ᱟᱭᱢᱟ ᱥᱟᱨᱦᱟᱣ ᱛᱮᱦᱮᱧ ᱡᱟᱦᱟᱸᱭ ᱵᱚᱱ ᱧᱟᱢ ᱞᱮᱫ ᱠᱚᱣᱟ ᱱᱩᱠᱩ ᱜᱚᱢᱠᱮ ᱠᱚ ᱡᱟᱦᱟᱸ ᱠᱟᱛᱷᱟ ᱠᱚ ᱞᱟᱹᱭᱮᱜᱼᱟ᱾ ᱛᱚ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱠᱟᱛᱷᱟ ᱟᱸᱡᱚᱢ ᱠᱟᱛᱮᱫ ᱟᱹᱰᱤᱜᱟᱱ ᱦᱚᱲ ᱥᱟᱶᱛᱟ ᱨᱮᱱ ᱠᱚ ᱠᱚᱱᱯᱷᱤᱭᱩᱡᱚᱜ ᱠᱟᱱᱟ᱾ ᱠᱟᱨᱚᱱ ᱫᱚ ᱡᱟᱦᱟᱸ ᱱᱚᱰᱮ ᱞᱳᱜᱳ ᱵᱚᱱ ᱧᱮᱞ ᱧᱟᱢᱮᱜᱼᱟ, ᱡᱟᱦᱟᱸ ᱫᱚ ᱥᱟᱨᱡᱚᱢ ᱫᱟᱨᱮ, ᱱᱚᱣᱟ ᱫᱚ ᱚᱠᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱱᱟ, ᱨᱮᱡᱤᱥᱴᱟᱨᱟᱜ ᱥᱮ ᱱᱚᱱ ᱨᱮᱡᱤᱥᱴᱟᱨᱟᱜ? ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱟᱱᱚᱛᱟᱱ ᱥᱤᱧ ᱪᱟᱸᱫᱳ ᱵᱟᱨᱟᱵᱟᱨᱤ ᱱᱤᱛᱭᱟᱱᱚᱱᱫᱚ ᱦᱮᱢᱵᱨᱚᱢ ᱵᱮᱱᱟᱣ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱨᱮᱡᱤᱥᱴᱟᱨ ᱥᱚᱝᱜᱚᱴᱷᱚᱱ, ᱨᱮᱡᱤᱥᱴᱟᱨ ᱥᱚᱝᱥᱛᱷᱟ᱾ ᱟᱨ ᱡᱟᱦᱟᱸ ᱡᱷᱟᱱᱰᱟ ᱵᱚᱱ ᱧᱮᱞ ᱧᱟᱢᱟ, ᱱᱚᱣᱟ ᱡᱷᱟᱱᱰᱟ ᱫᱚ ᱚᱠᱚᱭᱟᱜ ᱵᱮᱱᱟᱣ ᱠᱟᱱᱟ ᱥᱮ ᱚᱠᱚᱭ ᱠᱚ ᱩᱨᱩᱢ ᱠᱚᱣᱟ ᱠᱚ ᱫᱤᱥᱚᱢ ᱦᱚᱲ ᱡᱮ ᱱᱩᱠᱩ ᱫᱚ ᱚᱠᱚᱭᱴᱟᱜ ᱠᱟᱱᱟ ᱠᱚ? ᱱᱚᱣᱟ ᱡᱟᱦᱟᱸ ᱡᱷᱟᱱᱰᱟ ᱧᱮᱞᱚᱜᱚᱜ ᱠᱟᱱᱟ, ᱱᱚᱣᱟ ᱫᱚ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱡᱟᱦᱟᱸ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱷᱟᱱᱰᱟ ᱛᱟᱦᱮᱱᱟ, ᱚᱱᱟᱨᱮ ᱞᱳᱜᱳ ᱢᱮᱱᱟᱜᱼᱟ ᱯᱮᱭᱟ ᱥᱟᱨᱡᱚᱢ ᱫᱟᱨᱮ᱾ ᱛᱚ ᱟᱭᱢᱟ ᱥᱟᱨᱦᱟᱣ ᱥᱟᱱᱟᱢ ᱫᱤᱥᱚᱢ ᱦᱚᱲ ᱠᱚ᱾ ᱛᱚ ᱱᱚᱰᱮ ᱦᱟᱸᱜ ᱠᱟᱹᱴᱤᱡ ᱠᱩᱠᱞᱤ ᱵᱚᱱ ᱫᱚᱦᱚᱭᱟ ᱥᱟᱶᱛᱟ ᱞᱮᱠᱟᱛᱮ, ᱡᱮᱦᱮᱛᱩ ᱨᱮᱡᱤᱥᱴᱟᱨᱰ ᱠᱟᱱᱟ ᱠᱚ, ᱢᱟᱱᱮ ᱫᱚ ᱥᱚᱨᱠᱟᱨ ᱦᱚᱸ ᱱᱚᱣᱟᱭ ᱵᱟᱲᱟᱭᱟ ᱥᱮᱭ ᱵᱟᱛᱟᱣ ᱟᱠᱟᱜᱼᱟ᱾ ᱢᱮᱱᱠᱷᱟᱱ ᱱᱤᱛᱚᱜ ᱥᱚᱢᱚᱭ ᱨᱮ ᱡᱟᱦᱟᱸ ᱥᱟᱱᱛᱟᱲ ᱥᱟᱶᱛᱟ ᱨᱮ ᱡᱟᱦᱟᱸ ᱵᱤᱪᱟᱹᱨ ᱟᱪᱟᱨ, ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱡᱟᱦᱟᱸ ᱞᱮᱠᱟ ᱢᱩᱞᱩᱠ ᱯᱟᱨᱜᱟᱱᱟ ᱥᱮ ᱱᱚᱝᱠᱟ ᱡᱟᱦᱟᱸᱭ ᱠᱚ ᱵᱮᱨᱮᱫ ᱠᱚ, ᱱᱩᱠᱩ ᱜᱮ ᱦᱟᱸᱜ ᱠᱚ ᱵᱤᱪᱟᱹᱨ ᱛᱟᱵᱚᱱᱟ᱾ ᱢᱮᱱᱠᱷᱟᱱ ᱚᱱᱟ ᱵᱤᱪᱟᱹᱨ ᱴᱷᱟᱶ ᱨᱮ ᱟᱭᱢᱟ ᱜᱟᱱ ᱡᱟᱭᱜᱟ ᱨᱮ ᱧᱮᱞᱚᱜᱼᱟ, ᱡᱟᱦᱟᱸ ᱫᱚ ᱱᱚᱝᱠᱟ ᱯᱷᱩᱨᱟᱹᱱ ᱠᱚᱣᱟ ᱠᱚ, ᱟᱨᱚ ᱠᱚ ᱵᱟᱲ ᱠᱚᱣᱟ, ᱵᱚᱭᱠᱚᱴ ᱠᱚᱣᱟ, ᱵᱚᱦᱤᱥᱠᱟᱨ ᱠᱚᱣᱟ᱾ ᱢᱮᱱᱠᱷᱟᱱ ᱟᱯᱮ ᱠᱚᱣᱟᱜ ᱮᱡᱮᱱᱰᱟ ᱨᱮ ᱱᱚᱣᱟ ᱵᱟᱲ, ᱵᱚᱭᱠᱚᱴ, ᱵᱚᱦᱤᱥᱠᱟᱨ ᱫᱚ ᱢᱮᱱᱟᱜᱼᱟ ᱥᱮ ᱵᱟᱹᱱᱩᱜᱼᱟ? ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱦᱚᱨ ᱰᱟᱦᱟᱨ ᱵᱚᱸᱜᱟ ᱵᱟᱨᱟᱵᱟᱹᱨᱤ, ᱥᱤᱧ ᱪᱟᱸᱫᱳ ᱵᱟᱨᱟᱵᱟᱹᱨᱤ, ᱱᱤᱛᱭᱟᱱᱚᱱᱫᱚ ᱦᱮᱢᱵᱨᱚᱢ, ᱱᱚᱝᱠᱟᱱ ᱦᱚᱨ ᱰᱟᱦᱟᱨ ᱫᱚ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟᱱ ᱵᱤᱪᱟᱹᱨ ᱫᱚ ᱟᱞᱮ ᱟᱯᱟᱛᱚᱛᱚ ᱵᱟᱝᱞᱮ ᱧᱮᱞ ᱠᱟᱫᱟ ᱡᱮ, ᱥᱮ ᱱᱚᱝᱠᱟ ᱦᱚᱸ ᱵᱟᱭ ᱥᱮᱬᱟ ᱦᱚᱴᱚ ᱟᱠᱟᱫ ᱞᱮᱭᱟ ᱡᱮ ᱥᱟᱱᱛᱟᱲ ᱥᱚᱢᱟᱡᱽ ᱨᱮ ᱠᱳᱱᱳ ᱠᱤᱪᱷᱩ ᱵᱤᱪᱟᱹᱨ ᱟᱪᱟᱨ ᱨᱮ ᱵᱟᱲ ᱵᱟᱭ ᱵᱩᱡᱷᱟᱹᱣ ᱠᱷᱟᱡ ᱫᱚ ᱵᱟᱲ ᱥᱮ ᱯᱷᱩᱨᱟᱹᱱ, ᱱᱚᱝᱠᱟ ᱫᱚ ᱟᱞᱮ ᱵᱟᱝ, ᱟᱞᱮ ᱯᱟᱦᱴᱟ ᱠᱷᱚᱱ ᱵᱤᱪᱟᱹᱨ ᱱᱚᱝᱠᱟ ᱫᱚ ᱵᱟᱝ ᱦᱩᱭ ᱠᱟᱱᱟ᱾ ᱟᱨ ᱟᱞᱮ ᱫᱚ ᱱᱚᱝᱠᱟ ᱫᱚ ᱵᱟᱝᱞᱮ ᱵᱤᱪᱟᱹᱨ ᱜᱮᱭᱟ᱾ ᱛᱚ ᱟᱭᱢᱟ ᱥᱟᱨᱦᱟᱣ ᱥᱟᱱᱟᱢ ᱫᱤᱥᱚᱢ ᱦᱚᱲ ᱠᱚ᱾ ᱱᱚᱰᱮ ᱟᱨ ᱢᱤᱫ ᱜᱚᱢᱠᱮ ᱵᱚᱱ ᱧᱟᱢ ᱠᱮᱫᱮ, ᱠᱷᱟᱴᱚ ᱛᱮ ᱱᱩᱭᱟᱜ ᱩᱯᱨᱩᱢ ᱦᱚᱸᱵᱚᱱ ᱠᱩᱞᱤᱭᱮᱭᱟ᱾ ᱛᱚ ᱜᱚᱢᱠᱮ ᱢᱟ ᱡᱚᱦᱟᱨ ᱜᱮ᱾ ᱡᱚᱦᱟᱨ ᱜᱮ᱾ ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭ᱾ ᱦᱮᱸ, ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱯᱩᱨᱩᱞᱤᱭᱟᱹ ᱡᱮᱞᱟ ᱯᱟᱨᱜᱟᱱᱟ᱾ ᱱᱚᱰᱮ ᱫᱚ ᱱᱮᱣᱛᱟ ᱟᱠᱟᱫᱤᱧᱟ ᱠᱚ, ᱚᱱᱟ ᱠᱷᱟᱹᱛᱤᱨ ᱛᱮ ᱱᱚᱰᱮ ᱫᱚᱧ ᱥᱮᱴᱮᱨ ᱟᱠᱟᱱᱟ᱾ ᱦᱳᱭ, ᱟᱫᱚ ᱢᱟᱥᱮ ᱛᱮᱦᱮᱧ ᱯᱩᱨᱩᱞᱤᱭᱟᱹ ᱡᱮᱞᱟ ᱯᱟᱨᱜᱟᱱᱟ ᱛᱮᱦᱮᱧ ᱱᱚᱣᱟ ᱡᱟᱭᱜᱟ ᱨᱮ ᱥᱮᱴᱮᱨ ᱢᱮᱱᱟᱭ ᱨᱮᱦᱚᱸ, ᱟᱡ ᱪᱮᱫ ᱞᱮᱠᱟᱭ ᱟᱹᱭᱠᱟᱹᱣ ᱠᱮᱜᱼᱟ ᱛᱮᱦᱮᱧᱟᱜ ᱯᱨᱳᱜᱨᱟᱢ ᱤᱫᱤ ᱠᱟᱛᱮ, ᱪᱮᱫ ᱞᱮᱠᱟᱱ ᱠᱟᱛᱷᱟ ᱫᱤᱥᱚᱢ ᱦᱚᱲᱮ ᱟᱸᱡᱚᱢ ᱟᱠᱚᱣᱟ? ᱯᱨᱳᱜᱨᱟᱢ ᱫᱚ ᱠᱷᱩᱵ ᱵᱷᱟᱜᱮ ᱜᱮ ᱦᱩᱭ ᱠᱟᱱᱟ᱾ ᱯᱨᱳᱜᱨᱟᱢ ᱨᱮᱱᱟᱜ ᱚᱥᱩᱵᱤᱫᱷᱟ ᱫᱚ ᱪᱮᱫ ᱜᱮ ᱵᱟᱝ ᱦᱩᱭ ᱠᱟᱱᱟ᱾ ᱟᱹᱰᱤ ᱫᱤᱱ ᱛᱟᱭᱚᱢ ᱱᱚᱣᱟ ᱫᱚ ᱵᱮᱨᱮᱫ ᱨᱟᱠᱟᱵ ᱦᱩᱭᱱᱟ, ᱚᱱᱟ ᱦᱚᱛᱮᱡ ᱛᱮ ᱥᱟᱱᱟᱢ ᱠᱚᱜᱮ ᱨᱟᱹᱥᱠᱟᱹ ᱠᱚ ᱵᱩᱡᱷᱟᱹᱣ ᱠᱮᱫᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ, ᱡᱮᱦᱮᱛᱩ ᱯᱩᱨᱩᱞᱤᱭᱟᱹ ᱠᱷᱚᱱ ᱚᱱᱟᱛᱤᱧ ᱥᱮᱴᱮᱨ ᱟᱠᱟᱱᱟ᱾ ᱟᱭᱢᱟ ᱥᱟᱨᱦᱟᱣ᱾ ᱛᱚ ᱜᱚᱢᱠᱮ, ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱮᱱ ᱢᱮᱱ ᱮᱡᱮᱱᱰᱟ ᱪᱮᱫ ᱠᱟᱱᱟ ᱥᱟᱶᱛᱟ ᱩᱛᱱᱟᱹᱣ ᱵᱟᱠᱷᱨᱟ? ᱟᱞᱮᱭᱟᱜ ᱢᱮᱱ ᱮᱡᱮᱱᱰᱟ ᱫᱚ ᱦᱩᱭᱩᱜ ᱠᱟᱱᱟ, ᱢᱤᱫ ᱱᱟᱢᱵᱟᱨ ᱦᱩᱭᱩᱜ ᱠᱟᱱᱟ ᱚᱞᱚᱜ ᱯᱟᱲᱦᱟᱣ ᱥᱤᱠᱠᱷᱟ, ᱥᱟᱥᱛᱷᱚ ᱟᱨ ᱟᱸᱫᱷᱟ ᱯᱟᱹᱛᱭᱟᱹᱣ ᱪᱮᱛᱟᱱ ᱨᱮ ᱟᱞᱮ ᱫᱚ ᱠᱷᱩᱵ ᱡᱳᱨ ᱞᱮ ᱢᱤᱫᱴᱟᱝ ᱞᱮ ᱧᱤᱨ ᱠᱟᱣᱫᱟ, ᱡᱟᱛᱮ ᱠᱚᱨᱮ ᱱᱚᱜᱼᱚᱭ ᱰᱟᱹᱱ ᱰᱟᱹᱯᱟᱹᱱ ᱜᱚᱡ ᱜᱚᱯᱚᱡ ᱦᱩᱭᱩᱜ ᱠᱟᱱᱟ, ᱱᱚᱣᱟ ᱠᱚ ᱟᱞᱚ ᱦᱩᱭᱩᱜ ᱢᱟ᱾ ᱛᱚ ᱡᱟᱭᱦᱳᱠ, ᱱᱚᱣᱟ ᱠᱚ ᱮᱡᱮᱱᱰᱟ ᱠᱚ ᱞᱟᱹᱭ ᱠᱮᱫ, ᱢᱮᱱᱠᱷᱟᱱ ᱡᱟᱦᱟᱸᱛᱮ ᱟᱵᱚ ᱫᱚᱵᱚᱱ ᱴᱩᱣᱟᱹᱨ ᱟᱠᱟᱱ ᱫᱚ ᱥᱚᱨᱠᱟᱨ ᱯᱟᱥᱴᱟ ᱥᱮᱱ ᱠᱷᱚᱱ, ᱡᱟᱦᱟᱸ ᱞᱮᱠᱟ ᱟᱵᱚ ᱠᱚ ᱢᱮᱱ ᱛᱟᱵᱚᱱᱟ ᱡᱮ ᱵᱟᱝᱢᱟ ᱨᱤᱞᱤᱡᱤᱭᱟᱱ ᱠᱳᱰ, ᱟᱵᱚᱣᱟᱜ ᱵᱷᱟᱥᱟ, ᱱᱚᱣᱟ ᱤᱫᱤ ᱠᱟᱛᱮᱫ ᱟᱯᱮ ᱛᱤᱱᱟᱹᱜ ᱜᱟᱱ ᱠᱟᱹᱢᱤ ᱯᱮ ᱞᱟᱦᱟ ᱟᱠᱟᱜᱼᱟ? ᱵᱷᱟᱥᱟ ᱟᱨ ᱨᱤᱞᱤᱡᱤᱭᱟᱱ ᱤᱫᱤ ᱠᱟᱛᱮᱫ ᱟᱯᱮᱭᱟᱜ ᱩᱭᱦᱟᱹᱨ ᱵᱷᱟᱵᱽᱱᱟ ᱪᱮᱫ ᱞᱮᱠᱟ? ᱫᱮᱠᱷᱚ, ᱟᱞᱮ ᱱᱚᱣᱟ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱱᱚᱣᱟ ᱜᱮ ᱞᱟᱹᱭ ᱠᱟᱱᱟ ᱡᱮ ᱫᱷᱚᱨᱚᱢ ᱞᱟᱹᱭ ᱛᱮ ᱟᱞᱚᱵᱚᱱ ᱛᱟᱯᱟᱢ ᱢᱟ᱾ ᱠᱟᱨᱚᱱ ᱤᱧ ᱧᱮᱞ ᱠᱟᱫᱟ ᱯᱩᱨᱩᱞᱤᱭᱟᱹ ᱡᱮᱞᱟ ᱨᱮ ᱵᱟᱱᱫᱣᱟᱱ, ᱵᱟᱜᱽᱢᱩᱱᱰᱤ, ᱚᱡᱳᱫᱤᱭᱟᱹ ᱵᱩᱨᱩ ᱪᱮᱛᱟᱱ ᱨᱮ ᱫᱷᱚᱨᱚᱢ ᱞᱟᱹᱭ ᱛᱮᱠᱚ ᱵᱟᱲ ᱟᱠᱟᱫ ᱠᱚᱣᱟ, ᱫᱷᱚᱨᱚᱢ ᱞᱟᱹᱭ ᱛᱮᱠᱚ ᱰᱟᱲ ᱯᱷᱩᱨᱟᱹᱱ ᱟᱠᱟᱫ ᱠᱚᱣᱟ᱾ ᱡᱮᱢᱚᱱ ᱵᱟᱱᱫᱣᱟᱱ ᱨᱮᱧ ᱞᱟᱹᱭ ᱫᱟᱲᱮᱭᱟᱜᱼᱟ, ᱪᱩᱱᱟᱨᱟᱢ ᱦᱮᱢᱵᱨᱚᱢ 1.5 ᱞᱟᱠᱷ ᱴᱟᱠᱟ ᱠᱚ ᱡᱚᱨᱤᱢᱟᱱᱟ ᱟᱠᱟᱫᱮᱭᱟ᱾ ᱵᱩᱨᱩ ᱴᱮᱴᱷᱟ ᱨᱮ 2 ᱞᱟᱠᱷ ᱴᱟᱠᱟ ᱠᱚ ᱡᱚᱨᱤᱢᱟᱱᱟ, ᱢᱤᱫᱴᱟᱝ ᱥᱤᱵᱤᱠ ᱠᱚᱲᱟ, ᱱᱚᱣᱟ ᱫᱷᱚᱨᱚᱢ, ᱡᱮᱦᱮᱛᱩ ᱩᱱᱤ ᱫᱚ ᱥᱟᱨᱱᱟ ᱫᱷᱚᱨᱚᱢᱮ ᱢᱟᱱᱟᱣᱟ, ᱚᱱᱟ ᱠᱷᱟᱹᱛᱤᱨ ᱛᱮᱠᱚ ᱵᱟᱲ ᱟᱠᱟᱫᱮᱭᱟ᱾ ᱮᱵᱚᱝ ᱵᱟᱯᱞᱟ ᱠᱚᱨᱮ ᱟᱹᱰᱤ ᱡᱷᱟᱢᱮᱞᱟ ᱟᱠᱟᱫᱮᱭᱟ ᱠᱚ᱾ ᱛᱚ ᱟᱞᱮ ᱫᱚ ᱱᱚᱣᱟ ᱫᱚ ᱵᱟᱞᱮ ᱪᱟᱹᱭᱟ, ᱠᱟᱨᱚᱱ ᱚᱠᱚᱭ ᱥᱟᱹᱨᱤ, ᱚᱠᱚᱭ ᱥᱟᱨᱱᱟ, ᱚᱠᱚᱭ ᱵᱮᱫᱤᱱ, ᱚᱠᱚᱭ ᱦᱟᱺᱰᱤ, ᱢᱟᱱᱮ ᱱᱚᱣᱟ ᱟᱯᱚᱱ ᱠᱚᱨᱟᱣ ᱫᱟᱲᱮᱭᱟᱜᱼᱟᱭ᱾ ᱛᱚ ᱵᱮᱯᱟᱨᱴᱟ ᱦᱩᱭᱩᱜ ᱠᱟᱱᱟ, ᱮᱠᱷᱚᱱ ᱛᱚ ᱟᱵᱚ ᱥᱤᱠᱨᱤᱛᱤ ᱵᱟᱵᱚ ᱧᱟᱢ ᱠᱟᱫᱟ᱾ ᱠᱟᱨᱚᱱ ᱚᱠᱚᱭ ᱟᱵᱚ ᱱᱚᱰᱮ ᱠᱷᱚᱱ ᱠᱷᱨᱤᱥᱪᱟᱱᱚᱜ ᱠᱟᱱᱟ, ᱚᱠᱚᱭ ᱢᱩᱥᱞᱤᱢᱚᱜ ᱠᱟᱱᱟ, ᱩᱱᱤ ᱛᱚ ᱵᱟᱝᱵᱚ ᱰᱟᱲ ᱯᱷᱩᱨᱟᱹᱱᱮ ᱠᱟᱱᱟ᱾ ᱛᱚ ᱱᱚᱣᱟ ᱠᱚᱫᱚ ᱴᱷᱤᱠ ᱫᱚ ᱵᱟᱝ ᱦᱩᱭᱩᱜ ᱠᱟᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱰᱟᱲ ᱯᱷᱩᱨᱟᱹᱱ ᱰᱟᱸᱰᱚᱢ ᱫᱚ ᱵᱟᱭ ᱵᱟᱲᱟᱭᱟ ᱛᱤᱥ ᱜᱮ᱾ ᱟᱨ ᱛᱤᱥ ᱜᱮ ᱚᱱᱟ ᱫᱚ ᱟᱞᱮ ᱫᱚ ᱰᱟᱲ ᱯᱷᱩᱨᱟᱹᱱ ᱰᱟᱸᱰᱚᱢ ᱨᱮᱱᱟᱜ ᱟᱞᱮᱭᱟᱜ ᱤᱭᱟᱹ ᱫᱚ ᱥᱤᱥᱴᱮᱢ ᱫᱚ ᱵᱟᱹᱱᱩᱜ ᱛᱟᱞᱮᱭᱟ᱾ ᱱᱚᱣᱟ ᱠᱚᱫᱚ ᱠᱤᱪᱷᱩ ᱠᱤᱪᱷᱩ ᱯᱟᱨᱜᱟᱱᱟ ᱠᱚᱠᱚ ᱩᱯᱟᱹᱞ ᱟᱠᱟᱱᱟ, ᱡᱟᱦᱟᱸ ᱴᱷᱮᱱ 2 ᱞᱟᱠᱷ ᱴᱟᱠᱟ ᱠᱚ ᱡᱚᱨᱤᱢᱟᱱᱟᱭᱮᱫ ᱠᱚᱣᱟ, ᱠᱤᱪᱷᱩ ᱠᱤᱪᱷᱩ ᱫᱚ 25,000, ᱠᱤᱪᱷᱩ ᱫᱚ 10,000, ᱱᱚᱝᱠᱟ ᱠᱟᱛᱮ ᱦᱟᱹᱴᱤᱧ ᱠᱟᱛᱮ ᱠᱚ ᱡᱚᱢ ᱮᱫᱟ᱾ ᱱᱚᱣᱟ ᱫᱚ ᱱᱚᱣᱟ ᱨᱮᱱᱟᱜ ᱠᱳᱣᱥᱚᱞ ᱢᱤᱫᱴᱟᱝ ᱠᱚ ᱤᱭᱟᱹᱣ ᱠᱟᱫᱟ᱾ ᱡᱮᱢᱚᱱ ᱤᱧ ᱧᱮᱞ ᱠᱟᱫᱟ ᱢᱤᱫᱴᱟᱝ, ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱢᱚᱦᱚᱞ ᱠᱚ ᱞᱟᱹᱭᱚᱜ ᱠᱟᱱᱟ, ᱱᱩᱠᱩ ᱫᱚ ᱡᱮᱢᱚᱱ ᱚᱡᱳᱫᱤᱭᱟᱹ ᱨᱮ ᱡᱤᱞᱤᱝ ᱥᱤᱨᱤᱝ ᱟᱛᱳ ᱨᱮ ᱥᱮᱱ ᱠᱟᱛᱮ ᱠᱚ ᱡᱷᱟᱢᱮᱞᱟᱭᱮᱫᱟ ᱡᱮ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟᱞᱮ᱾ ᱱᱚᱣᱟ ᱠᱚᱫᱚ ᱠᱟᱹᱢᱤ ᱫᱚ ᱩᱱᱠᱩᱣᱟᱜ ᱫᱚ ᱵᱟᱝ ᱠᱟᱱᱟ᱾ ᱱᱩᱠᱩ ᱫᱚ ᱢᱤᱫᱴᱟᱝ ᱦᱩᱭᱩᱜ ᱠᱟᱱᱟ ᱥᱟᱶᱛᱟ ᱥᱤᱵᱚᱲᱤᱭᱟᱹ ᱠᱟᱱᱟ ᱠᱚ ᱱᱩᱠᱩ ᱫᱚ᱾ ᱟᱨ ᱱᱟᱱᱟ ᱨᱚᱠᱚᱢ ᱪᱮᱱᱮᱞ ᱠᱚᱠᱚ ᱫᱷᱚᱢᱠᱟᱣ ᱵᱟᱲᱟᱭᱮᱫ ᱠᱚᱣᱟ, ᱱᱩᱠᱩ ᱦᱚᱸ ᱰᱟᱲ ᱯᱷᱩᱨᱟᱹᱱ ᱨᱮᱱᱟᱜ ᱠᱚ ᱪᱮᱥᱴᱟᱭᱮᱫᱟ, ᱠᱤᱱᱛᱩ ᱚᱱᱟ ᱥᱩᱡᱳᱜᱽ ᱵᱟᱝ ᱠᱚ ᱧᱟᱢ ᱠᱟᱫᱟ᱾ ᱥᱟᱹᱨᱤᱜᱮ ᱱᱚᱰᱮ ᱠᱟᱹᱴᱤᱡ ᱯᱚᱭᱮᱱᱴ ᱤᱧ ᱱᱳᱴ ᱟᱣᱩᱴᱟ, ᱡᱮᱦᱮᱛᱩ ᱥᱟᱶᱛᱟ ᱮᱵᱷᱮᱱ ᱜᱮ ᱱᱚᱝᱠᱟᱱᱟᱜ ᱯᱨᱚᱵᱞᱮᱢ ᱯᱷᱮᱥ ᱦᱩᱭ ᱟᱠᱟᱱ ᱛᱟᱭᱟ ᱟᱨ ᱛᱷᱨᱮᱴ ᱠᱚ ᱮᱢ ᱠᱟᱣᱫᱮᱭᱟ ᱡᱮ ᱵᱟᱝᱢᱟ ᱩᱱᱤ ᱡᱩᱫᱤ ᱯᱩᱨᱩᱞᱤᱭᱟᱹ, ᱵᱟᱜᱽᱢᱩᱱᱰᱤ, ᱚᱱᱟ ᱡᱷᱟᱞᱫᱟ ᱥᱮ ᱚᱱᱟ ᱮᱨᱤᱭᱟ ᱡᱩᱫᱤ ᱪᱟᱞᱟᱜᱼᱟ, ᱱᱩᱭ ᱫᱚ ᱢᱤᱫ ᱞᱮᱠᱟ ᱵᱟᱵᱚᱱ ᱥᱮᱱ ᱦᱚᱪᱚᱣᱟᱭᱟ᱾ ᱱᱚᱣᱟ ᱡᱟᱦᱟᱸ ᱢᱤᱰᱤᱭᱟ ᱠᱚ ᱵᱟᱠᱚ ᱥᱮᱱ ᱦᱚᱪᱚ ᱟᱠᱚᱣᱟ ᱥᱮ ᱡᱟᱦᱟᱸᱭ ᱠᱚ ᱵᱟᱠᱚ ᱥᱮᱱ ᱦᱚᱪᱚᱣᱟᱭᱟ ᱮᱴᱟᱜ ᱡᱮᱞᱟ, ᱮᱴᱟᱜ ᱥᱴᱮᱴ, ᱱᱚᱣᱟ ᱠᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱠᱟ ᱞᱮᱠᱟ ᱱᱚᱡᱚᱨ ᱛᱮ ᱧᱮᱞᱟ? ᱥᱟᱹᱨᱤᱜᱮ ᱱᱚᱣᱟ ᱨᱟᱭᱤᱴ ᱢᱮᱱᱟᱜᱼᱟ? ᱟᱞᱮ ᱱᱚᱣᱟ ᱵᱟᱠᱷᱨᱟ ᱛᱮ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱩᱨᱩᱞᱤᱭᱟᱹ ᱡᱮᱞᱟ ᱯᱟᱨᱜᱟᱱᱟ ᱯᱟᱦᱴᱟ ᱠᱷᱚᱱᱤᱧ ᱞᱟᱹᱭᱫᱟ, ᱱᱚᱜᱼᱚᱭ ᱡᱟᱦᱟᱸ ᱡᱤᱞᱤᱝ ᱥᱤᱨᱤᱝ ᱟᱛᱳ ᱨᱮ ᱱᱚᱣᱟ ᱱᱩᱭ ᱡᱟᱦᱟᱸᱭ ᱥᱟᱶᱛᱟ ᱮᱵᱷᱮᱱ ᱞᱟᱹᱭᱛᱮ ᱡᱟᱦᱟᱸ ᱦᱩᱢᱠᱤ ᱠᱚ ᱮᱢ ᱠᱟᱫᱟ, ᱚᱱᱟ ᱵᱟᱠᱷᱨᱟ ᱛᱮ ᱤᱧ ᱛᱷᱟᱱᱟ ᱨᱮᱧ ᱚᱵᱷᱤᱡᱳᱜᱽ ᱠᱟᱫᱟ ᱮᱵᱚᱝ ᱚᱱᱟ ᱨᱤᱥᱤᱵᱷ ᱠᱚᱯᱤ ᱠᱚᱦᱚᱸ ᱤᱧ ᱴᱷᱮᱱ ᱢᱮᱱᱟᱜᱼᱟ, ᱡᱮ ᱟᱞᱮ ᱨᱮᱡᱤᱥᱴᱟᱨ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱛᱮ ᱡᱟᱦᱟᱸᱭ ᱠᱚ ᱱᱚᱣᱟ ᱥᱟᱱᱛᱟᱲ ᱠᱚ ᱰᱤᱵᱷᱟᱭᱰᱮᱰ ᱮᱫ ᱠᱚᱣᱟ ᱥᱮᱠᱚ ᱡᱚᱨᱤᱢᱟᱱᱟ, ᱩᱱᱠᱩ ᱫᱚ ᱟᱞᱮᱨᱮᱱ ᱫᱚ ᱪᱤᱞᱤ ᱦᱚᱸᱠᱚ ᱵᱟᱝ ᱠᱟᱱᱟ᱾ ᱴᱷᱤᱠ᱾ ᱟᱨ ᱱᱚᱣᱟ ᱡᱟᱦᱟᱸ ᱥᱳᱥᱟᱞ ᱢᱤᱰᱤᱭᱟ ᱦᱮᱡ ᱠᱟᱛᱮ ᱠᱚ ᱫᱷᱚᱢᱠᱟᱣ ᱵᱟᱲᱟᱭ ᱠᱟᱱᱟ, ᱱᱚᱣᱟ ᱫᱚ ᱩᱱᱠᱩᱣᱟᱜ ᱠᱟᱹᱢᱤ ᱦᱚᱸ ᱵᱟᱝ ᱠᱟᱱ ᱛᱟᱠᱚᱣᱟ᱾ ᱟᱨ ᱥᱳᱥᱟᱞ ᱢᱤᱰᱤᱭᱟ ᱥᱟᱶᱛᱟ ᱮᱵᱷᱮᱱ ᱦᱳᱠ ᱡᱟᱦᱟᱸᱭ ᱜᱮ, ᱩᱱᱤ ᱫᱚ ᱵᱤᱪᱟᱹᱨ ᱞᱟᱹᱜᱤᱫ ᱫᱚ ᱵᱟᱭ ᱪᱟᱞᱟᱜᱼᱟ, ᱩᱱᱤ ᱫᱚ ᱚᱸᱰᱮᱱᱟᱜ ᱪᱮᱫ ᱡᱷᱟᱢᱮᱞᱟ ᱦᱩᱭ ᱠᱟᱱᱟ, ᱪᱮᱫ ᱠᱷᱚᱵᱚᱨ ᱠᱚ ᱫᱤᱥᱚᱢ ᱦᱚᱲ ᱴᱷᱮᱱ ᱯᱟᱥᱱᱟᱣᱟ᱾ ᱛᱚ ᱩᱱᱠᱩ ᱡᱟᱦᱟᱸ ᱠᱚ ᱢᱮᱱᱫᱟ ᱚᱱᱮᱠ ᱥᱚᱢᱚᱭ ᱡᱮ ᱱᱚᱰᱮ ᱵᱤᱪᱟᱹᱨ ᱦᱚᱴᱚ ᱠᱟᱜ ᱢᱟᱭ, ᱡᱮ ᱠᱳᱱᱳ ᱢᱤᱰᱤᱭᱟ ᱠᱚ ᱫᱷᱚᱢᱠᱟᱣ, ᱡᱮᱢᱚᱱ ᱥᱟᱶᱛᱟ ᱮᱵᱷᱮᱱ ᱜᱮ ᱧᱮᱞ ᱦᱩᱭ ᱠᱟᱱᱟ, ᱚᱱᱮᱠ ᱛᱷᱨᱮᱴᱱᱤᱝ ᱠᱚ ᱮᱢ ᱠᱟᱣᱫᱮᱭᱟ᱾ ᱟᱫᱚ ᱟᱞᱮ ᱢᱮᱱᱟᱜ ᱞᱮᱭᱟ, ᱪᱤᱠᱟ ᱠᱟᱛᱮ ᱚᱠᱚᱭ ᱵᱚᱱᱫᱚᱭᱮᱭᱟ? ᱠᱟᱨᱚᱱ ᱟᱞᱮᱭᱟᱜ ᱚᱱᱟ ᱠᱷᱚᱢᱚᱛᱟ ᱫᱚ ᱢᱮᱱᱟᱜᱼᱟ ᱥᱟᱱᱟᱢ ᱥᱟᱱᱛᱟᱲ ᱠᱚᱣᱟᱜ, ᱡᱮ ᱱᱚᱰᱮ ᱢᱤᱫᱴᱟᱝ ᱨᱤᱯᱳর্ᱴᱟᱨᱮ ᱦᱤᱡᱩᱜᱼᱟ, ᱩᱱᱤ ᱵᱟᱭ ᱵᱚᱞᱚ ᱦᱚᱪᱚᱭᱟ, ᱱᱚᱣᱟ ᱠᱷᱚᱢᱚᱛᱟ ᱫᱚ ᱚᱠᱚᱭ ᱮᱢ ᱠᱟᱫᱮᱭᱟ? ᱵᱷᱟᱨᱚᱛ ᱫᱤᱥᱚᱢ ᱨᱮ ᱨᱤᱯᱳর্ᱴᱟᱨ ᱡᱮ ᱠᱳᱱᱳ ᱡᱟᱭᱜᱟᱭ ᱥᱮᱱ ᱫᱟᱲᱮᱭᱟᱜᱼᱟ᱾ ᱴᱷᱤᱠ, ᱴᱷᱤᱠ, ᱴᱷᱤᱠ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮ ᱠᱮᱜᱼᱟ ᱵᱚᱱ ᱡᱮ ᱢᱮᱱ ᱱᱚᱝᱠᱟᱱᱟᱜ ᱠᱟᱛᱷᱟ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸᱭ ᱱᱤᱛᱚᱜ ᱫᱤᱥᱚᱢ ᱯᱟᱨᱜᱟᱱᱟ ᱢᱮᱱᱟᱭᱟ, ᱢᱟᱱᱚᱛᱟᱱ ᱨᱚᱵᱤᱱ ᱴᱩᱰᱩ ᱜᱚᱢᱠᱮ, ᱡᱟᱦᱟᱸᱭ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱵᱮᱱᱟᱣ ᱞᱮᱫ, ᱛᱮᱭᱟᱨ ᱞᱮᱫ, ᱡᱟᱦᱟᱸᱭ ᱫᱚ ᱵᱚᱸᱜᱟ ᱛᱟᱞᱟ ᱟᱠᱟᱱ ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ, ᱱᱩᱠᱩ ᱡᱟᱦᱟᱸ ᱠᱚ ᱠᱟᱹᱢᱤ ᱠᱟᱱ ᱫᱚ, ᱱᱩᱠᱩᱣᱟᱜ ᱫᱚ ᱵᱟᱹᱱᱩᱜ ᱛᱟᱠᱚᱣᱟ ᱰᱟᱹᱱ, ᱵᱟᱹᱱᱩᱜ ᱛᱟᱠᱚᱣᱟ ᱵᱟᱨᱚᱱ, ᱵᱚᱦᱤᱥᱠᱟᱨ᱾ ᱱᱩᱠᱩ ᱫᱚ ᱡᱟᱦᱟᱸ ᱟᱵᱚᱣᱟᱜ ᱥᱟᱱᱛᱟᱲ ᱥᱟᱶᱛᱟ ᱨᱮ ᱧᱮᱞᱚᱜᱼᱟ, ᱰᱟᱹᱱᱤᱭᱟᱵᱚᱱ, ᱵᱚᱦᱤᱥᱠᱟᱨᱮᱭᱟᱵᱚᱱ, ᱵᱚᱭᱠᱚᱴᱮᱭᱟᱵᱚᱱ, ᱱᱚᱝᱠᱟᱱᱟᱜ ᱠᱟᱹᱢᱤ ᱨᱮᱫᱚ ᱵᱟᱹᱱᱩᱜ ᱠᱚᱣᱟ᱾ ᱟᱨ ᱱᱚᱣᱟ ᱦᱚᱸ ᱵᱟᱲᱟᱭᱮᱱᱟ, ᱛᱮᱦᱮᱧ ᱜᱮ ᱯᱩᱥᱴᱟᱹᱣ ᱮᱱᱟ ᱡᱮ ᱡᱟᱦᱟᱸᱭ ᱠᱚ ᱡᱤᱞᱤᱧ ᱥᱟᱹᱲᱤᱢ ᱨᱮᱠᱚ ᱪᱟᱞᱟᱣ ᱞᱮᱱ, ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱩᱠᱩ ᱫᱚᱠᱚ ᱵᱟᱝ ᱠᱟᱱᱟ᱾ ᱠᱟᱨᱚᱱ ᱱᱩᱠᱩ ᱫᱚ ᱡᱚᱛᱚ ᱦᱚᱲ ᱚᱠᱟ ᱡᱟᱭᱜᱟ ᱨᱮ ᱪᱟᱞᱟᱜᱼᱟ ᱵᱟᱭ ᱪᱟᱞᱟᱜᱼᱟ, ᱱᱚᱣᱟ ᱨᱮᱱᱟᱜ ᱨᱩᱞ ᱨᱮᱜᱩᱞᱮᱥᱚᱱ ᱟᱠᱚ ᱵᱷᱟᱜᱮ ᱞᱮᱠᱟ ᱠᱚ ᱵᱟᱲᱟᱭᱟ ᱟᱨ ᱚᱱᱟ ᱠᱚ ᱯᱟᱞᱚᱱᱟ᱾ ᱢᱮᱱᱠᱷᱟᱱ ᱩᱱᱠᱩ ᱫᱚ ᱚᱱᱠᱟ ᱞᱮᱠᱟᱛᱮ ᱵᱟᱝ ᱠᱚ ᱯᱟᱞᱚᱱᱟ, ᱡᱟᱦᱟᱸ ᱠᱟᱨᱚᱱ ᱛᱮ ᱵᱩᱡᱷᱟᱹᱜ ᱠᱟᱱᱟ ᱡᱮ ᱩᱱᱠᱩ ᱫᱚ ᱵᱟᱠᱚ ᱛᱟᱦᱮᱸ ᱠᱟᱱᱟ᱾ ᱟᱨ ᱜᱚᱢᱠᱮ ᱚᱞᱨᱮᱰᱤ ᱞᱟᱹᱭ ᱠᱮᱜᱼᱟ, ᱚᱱᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢᱚᱜ ᱠᱟᱱᱟ ᱠᱚ, ᱢᱮᱱᱠᱷᱟᱱ ᱚᱠᱚᱭᱴᱟᱜ ᱠᱟᱱᱟ ᱠᱚ ᱱᱚᱣᱟ ᱫᱚ ᱦᱟᱸᱜ ᱵᱟᱠᱚ ᱯᱩᱥᱴᱟᱹᱣᱮᱜᱼᱟ᱾ ᱟᱫᱚ ᱚᱱᱟ ᱠᱟᱨᱚᱱ ᱛᱮ ᱜᱚᱢᱠᱮ ᱟᱡ ᱯᱚᱫᱚᱠᱷᱮᱯ ᱦᱟᱛᱟᱣ ᱟᱠᱟᱫ ᱟᱭ ᱢᱮᱱᱛᱮ ᱠᱟᱛᱷᱟ ᱵᱚᱱ ᱟᱸᱡᱚᱢ ᱠᱮᱫ ᱛᱟᱭᱟ᱾ ᱛᱚ ᱱᱚᱰᱮ ᱟᱨᱚ ᱟᱭᱢᱟ ᱜᱟᱱ ᱜᱚᱢᱠᱮ ᱢᱮᱱᱟᱜ ᱠᱚᱣᱟ᱾ ᱥᱮᱨ, ᱟᱯᱱᱟᱨ ᱯᱚᱨᱤᱪᱚᱭᱴᱟ ᱮᱠᱴᱩ ᱵᱚᱞᱵᱮᱱ᱾ আমার নাম বিকাশ মোদী, ভারত জাকাত মাঝি পারগানা মহলের সমাজসেবী। তো স্যার, আজকের দিনে ভারত জাকাত মাঝি পারগানা মহলের পক্ষ থেকে আজকে আপনাদের যে প্রোগ্রামের কর্মসূচি কি ছিল, আপনি কি বলবেন দেশের মানুষকে? আমাদের ভারত জাকাত মাঝি পারগানা মহলের রাজ্য পনত পারগানা বিজয়চন্দ্র সরেনের উপস্থিতিতে পশ্চিম বর্ধমান জেলায় আসানসোল যে সাব ডিভিশন আছে, সেই সাব ডিভিশনের নতুন কমিটি তৈরি হয়েছে এবং এই কমিটি আগামী দিনে আসানসোল সাব ডিভিশনের টোটাল যে ট্রাইবাল আছে, আদিবাসী সমাজের মানুষ আছে, সেই মানুষকে একত্রিত করা এবং ট্রাইবাল সমাজের উন্নয়নটাকে এগিয়ে নিয়ে যাওয়া। এটাই মূলত আমাদের তল্লাট গঠনের মূল উদ্দেশ্য আমাদের। তো স্যার, একটা কোশ্চেন আপনার কাছে আমি জানতে চাই, এই যে আমাদের ট্রাইবেলদের এখনও পর্যন্ত রিলিজিয়ান কোড হিসেবে সরকার আমাদের দেয়নি, হিন্দু, খ্রিস্টান, জৈন, বৌদ্ধ, শিখ এবং মুসলিম, এই রিলিজিয়ান কোড আমরা জানি, কিন্তু ট্রাইবেলদের এখনও রিলিজিয়ান কোড এখনও পাওয়া যায়নি। আমরা শুনেছি দিসম পারগানা রবীন টুডুর মুখ থেকে। তো সেই রিলিজিয়ান কোডকে আপনারা কতদূর পর্যন্ত সামনে এগিয়ে নিয়ে গিয়েছেন, সেটার বিষয়ে একটু বলবেন। দেখুন, আদিবাসী ধর্মটা বরাবর ছিল, শুধু সংবিধানে অন্তর্ভুক্ত হয়নি। আমরা হাজার হাজার বছর ধরে আদিবাসী যে আমাদের পূজা অর্চনা আছে, সেই পূজা অর্চনার মাধ্যম দিয়েই কিন্তু আদিবাসী ধর্ম প্রতিষ্ঠিত। শুধু ভারতবর্ষ স্বাধীন হয়েছে এবং সংবিধানে ইনক্লুড হয়নি। আমরা প্রস্তাব দিয়েছি যে সংবিধানে অন্তত ওটাকে কারেকশন বা সংশোধনী এনে যাতে আদিবাসী ধর্মটাকে ওখানে পুট আপ করা যায়। তার যে সংশোধনীগুলো, আইনের যে বিধি, যে নিয়মগুলো আছে, সেগুলো নিয়ে আসার জন্য প্রস্তাব রেখেছি আমরা। ᱛᱚ ᱥᱮᱨ ᱠᱮ ᱚᱥᱚᱝᱠᱷᱚ ᱫᱷᱚᱱᱱᱚᱵᱟᱫ᱾ ᱛᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ ᱛᱮᱦᱮᱧ ᱡᱟᱦᱟᱸ ᱳᱭᱮᱥᱴ ᱵᱮᱝᱜᱚᱞ ᱯᱚᱱᱚᱛ ᱱᱚᱣᱟ ᱯᱚᱥᱪᱤᱢ ᱵᱚᱨᱫᱷᱚᱢᱟᱱ ᱨᱮᱱᱟᱜ ᱱᱤᱭᱚᱢᱚᱛᱯᱩᱨ ᱥᱟᱞᱠᱟᱱᱟᱞᱤ ᱱᱚᱣᱟ ᱡᱟᱦᱟᱸ ᱮᱨᱤᱭᱟ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ ᱡᱟᱦᱟᱸ ᱯᱨᱳᱜᱨᱟᱢ ᱠᱚ ᱥᱟᱯᱲᱟᱣ ᱞᱮᱫ, ᱟᱠᱚᱣᱟᱜ ᱡᱟᱦᱟᱸ ᱵᱚᱰᱤ ᱠᱟᱱᱟ ᱯᱨᱚᱛᱛᱮᱠᱴᱤ ᱡᱟᱭᱜᱟ ᱨᱮ ᱱᱚᱝᱠᱟ ᱮᱠᱫᱚᱢ ᱞᱟᱛᱟᱨ ᱠᱷᱚᱱᱟᱜ ᱪᱮᱛᱟᱱ ᱦᱟᱹᱵᱤᱡ ᱵᱚᱰᱤ ᱵᱮᱱᱟᱣ ᱫᱟᱲᱮᱭᱟᱜ ᱢᱟ, ᱟᱹᱛᱩ ᱞᱮᱵᱮᱞ ᱠᱷᱚᱱ ᱪᱮᱛᱟᱱ ᱦᱟᱹᱵᱤᱡ, ᱚᱱᱟ ᱞᱮᱠᱟᱛᱮ ᱯᱟᱨᱜᱟᱱᱟ ᱠᱚᱠᱚ ᱵᱮᱨᱮᱫ ᱮᱫ ᱠᱚᱣᱟ᱾ ᱱᱚᱣᱟ ᱠᱟᱹᱢᱤ ᱦᱚᱨᱟ ᱱᱟᱭᱛᱮ ᱱᱟᱯᱟᱭ ᱛᱮᱠᱚ ᱥᱟᱹᱜᱩᱱ ᱠᱮᱜᱼᱟ᱾ যে বিষয়ের উপর আপনারা কাজ করতে চাইছেন, মেন মেন এজেন্ডাগুলোর আপনাদের কি, সেটা দেশের মানুষকে একটু বলবেন। দেখুন, আমি পশ্চিমবাংলা আদিবাসী মানুষের কাছে ভারত জাকাত মাঝি পারগানা মহলের যে মূল এজেন্ডা, এটা আমি তুলে ধরতে চাই। প্রথমেই লোক হচ্ছে 79 ইয়ার্স আমাদের স্বাধীনতা পেরিয়ে গেল। পশ্চিমবাংলায় বহু আদিবাসী ফ্যামিলি আছে যাদের নিজস্ব ভিটের কাগজ নেই। সেই ভিটের কাগজটা হোক। পশ্চিমবঙ্গ সরকারের 1976-এ যে হোমস্টেড অ্যাক্ট আছে, সেই হোমস্টেড অ্যাক্ট যদি পশ্চিমবঙ্গ বিধানসভায় কোনো পরিবর্তন করতে হয়, তার লটা, যারা এমএলএ আছে তারা বিধানসভায় নেক্সট শীতকালীন অধিবেশনে ঝড় তুলুক তারা, আর যদি না পারে বিধানসভা থেকে তারা পদত্যাগ করে বেরিয়ে আসুক। কারণ আমরা চাই বিধানসভার বিধি তৈরি করে ট্রাইবেলদের জমি সুনিশ্চিত হোক। আর 1989 যে অ্যাট্রোসিটিস অ্যাক্ট, অর্থাৎ সারা পশ্চিমবাংলায় যে আদিবাসীরা অত্যাচার হচ্ছে, জমি কেড়ে নেওয়া থেকে, উচ্ছেদ করা থেকে, এই যে কঠোর যে শাস্তি আছে, সেটা পাক নন ট্রাইবালরা। এখানে পশ্চিমবঙ্গ সরকার কোনো রকমভাবে তাদের সেই শাস্তির বিধান করছে না, তাদেরকে কোথাও না কোথাও বাইপাস দিয়ে বার করে দিচ্ছে। এছাড়াও এখানে 1996-এর যে পেশা অ্যাক্ট, এই পেশা অ্যাক্ট কেন চালু নেই? আচ্ছা, 1996-এ পেশা অ্যাক্ট আজকে সেন্ট্রাল গভর্নমেন্ট পাস করে দিয়েছে, তারপরেও বামফ্রন্ট ছিল, তারপরে বর্তমানে তৃণমূল আছে, তাদের এক তৃতীয়াংশ সংখ্যাগরিষ্ঠতা রয়েছে। কেন তারা শুধু হাত তুললেই পাস হয়ে যাবে 1996-এর পেশা অ্যাক্ট? আমরা চাই যে সারা ওয়েস্ট বেঙ্গলে যে সমস্ত ভিলেজগুলো 20% ট্রাইবাল আছে, সেই 20% ট্রাইবাল ভিলেজগুলোকে পেশা অ্যাক্টের মধ্যে ফেলা এবং শিডিউলড এরিয়া ঘোষণা করুক রাজ্য সরকার, ঘোষণা করুক। কারণ ইন্ডিয়া ফেডারেল স্ট্রাকচার আছে, যেখানে অ্যাসেম্বলির মতো লেজিসলেটিভ অর্থাৎ আইনসভা রয়েছে বিধানসভা। তো বিধানসভা আইন তৈরি করার জন্য খোলামেলা ভারতের যে সংবিধান সেটা অধিকার দিয়েছে, কেন করছে না তারা? আমরা ধামসা মাদল বা এসবের ওপর উন্নয়ন চাই না। আমরা চাই আগে পায়ের তলায় মাটি হোক আমার আদিবাসীদের। সিধু কানহু বিরসা মুন্ডা কাঁদছে, তারা আমাদের জন্য প্রাণ দিয়েছে, তারা কাঁদছে, তাদের আত্মা এখনও শান্তি পায়নি। তো সেই আত্মাটাকে পূরণের জন্য আমরা হয়তো বিরসা মুন্ডা বা সিধু কানহু নই, কিন্তু তাদের পায়ের ধূলিকণাটাকে মাথায় নিয়ে ভারত জাকাত মাঝি পারগানা মহল সারা পশ্চিম বাংলায় যে আদিবাসী সমাজ আছে, সেই সমাজের জন্য লড়ছে। কোনো রকম কোনো আলাদা করে লড়ছে না। আদিবাসী আমরা দেখলেই সেখানেই কিন্তু আমরা তাদের অধিকার যা আছে, সেই অধিকারগুলো সুনিশ্চিত করবে এবং যেটা ফান্ডামেন্টাল রাইটস আছে। বাংলাদেশ থেকে আসছে, তারা জায়গা পেয়ে যাচ্ছে। আচ্ছা, 79, তারা বছরের পর বছর, শত শত বছর, হাজার হাজার বছর ধরে এখনও আমার ট্রাইবালদের ভিটের কাগজ নেই। কে দায়িত্ব নেবে? সংবিধান যদি দায়িত্ব না নেয়, লেজিসলেটিভ যদি দায়িত্ব না নেয়, আদিবাসী সমাজ অর্থাৎ আদিবাসী ভারত জাকাত মাঝি পারগানা মহলের ওপর ছেড়ে দিক অ্যামেন্ডমেন্টটা, আমরা বানিয়ে নেব। যদি না পারে বিধানসভা, আমাদের উপর ছেড়ে দিক, আমরা বানিয়ে নেব যে আদিবাসীদের জমিকে কিভাবে সুরক্ষা করতে হয়। মূল এজেন্ডা এটা। এছাড়াও ট্রাইবালদের পড়াশোনার জন্য ভালো হোস্টেল দরকার, যেখানে সুন্দর পরিকাঠামোর দরকার আছে। এছাড়াও আমরা চাইছি যে ভারত জাকাত মাঝি পারগানা মহল চাইছে যে আমাদের যে জোন আছে, প্রেসিডেন্সি জোন আছে সারা ওয়েস্ট বেঙ্গলে, সেই পাঁচটা জোনেতে আমরা ফ্রি অফ কস্ট যেটা অ্যাডভোকেট তৈরি হবে, এলএলবি তৈরি হবে আমাদের, সেই ল কলেজ চাইছে ভারত জাকাত মাঝি পারগানা মহল। ᱛᱚ ᱥᱮᱨ ᱠᱮ ᱚᱥᱚᱝᱠᱷᱚ ᱫᱷᱚᱱᱱᱚᱵᱟᱫ᱾ ᱟᱸᱡᱚᱢᱮᱫᱼᱟ ᱵᱚᱱ ᱥᱟᱱᱟᱢ ᱫᱤᱥᱚᱢ ᱦᱚᱲ, ᱵᱷᱟᱨᱚᱛ ᱥᱟᱫᱷᱤᱱ ᱠᱟᱛᱮ 75 ᱵᱚᱪᱷᱚᱨ ᱯᱟᱨᱚᱢᱮᱱᱟ, ᱮᱱᱛᱮ ᱨᱮᱦᱚᱸ ᱟᱹᱫᱤᱵᱟᱹᱥᱤ ᱢᱮᱱᱟᱠᱚ ᱵᱟᱝᱢᱟ ᱵᱷᱟᱨᱚᱛ ᱫᱤᱥᱚᱢ ᱨᱮᱱ ᱢᱩᱞ ᱵᱩᱱᱤᱭᱟᱹᱫᱤ, ᱢᱮᱱᱠᱷᱟᱱ ᱟᱹᱫᱤᱵᱟᱹᱥᱤ ᱜᱮᱵᱚᱱ ᱥᱟᱡᱟᱣᱮᱱᱟ ᱠᱚᱠᱚᱭ ᱡᱩᱜᱤ᱾ ᱢᱮᱱᱠᱷᱟᱱ ᱥᱮᱨᱮ ᱞᱟᱹᱭ ᱠᱮᱜᱼᱟ ᱥᱮ ᱜᱚᱢᱠᱮᱭ ᱞᱟᱹᱭ ᱠᱮᱜᱼᱟ ᱡᱮ ᱱᱚᱣᱟ ᱥᱤᱰᱩᱞ ᱮᱨᱤᱭᱟ ᱦᱩᱭᱩᱜ ᱢᱟ, ᱟᱨ ᱡᱟᱦᱟᱸ ᱥᱟᱝᱵᱤᱫᱷᱟᱱᱤᱠ ᱚᱫᱷᱤᱠᱟᱨ ᱞᱮᱠᱟᱛᱮ ᱡᱟᱦᱟᱸ ᱢᱳᱣᱞᱤᱠ ᱚᱫᱷᱤᱠᱟᱨ ᱠᱟᱱ ᱛᱟᱠᱚᱣᱟ, ᱯᱷᱟᱱᱰᱟᱢᱮᱱᱴᱟᱞ ᱨᱟᱭᱤᱴᱥ ᱠᱟᱱ ᱛᱟᱠᱚᱣᱟ, ᱚᱱᱟ ᱞᱮᱠᱟᱛᱮ ᱡᱟᱦᱟᱸ ᱫᱚ ᱧᱟᱢ ᱫᱟᱲᱮᱭᱟᱜ ᱢᱟᱠᱚ᱾ ᱱᱚᱣᱟ ᱠᱚ ᱠᱟᱛᱷᱟ ᱟᱹᱰᱤ ᱜᱟᱱ ᱠᱚ ᱟᱹᱭᱞᱟᱹ ᱯᱟᱹᱭᱞᱟᱹ ᱠᱮᱜᱼᱟ, ᱡᱟᱦᱟᱸ ᱫᱚ ᱟᱵᱚᱣᱟᱜ ᱥᱟᱱᱛᱟᱲ ᱥᱟᱶᱛᱟ ᱞᱟᱹᱜᱤᱫ ᱥᱮ ᱟᱵᱚᱣᱟᱜ ᱠᱷᱮᱨᱣᱟᱲ ᱥᱟᱶᱛᱟ ᱞᱟᱹᱜᱤᱫ ᱥᱮ ᱟᱵᱚᱣᱟᱜ ᱟᱹᱫᱤᱵᱟᱹᱥᱤ ᱞᱟᱹᱜᱤᱫ ᱟᱹᱰᱤ ᱜᱟᱱ ᱜᱮ ᱱᱚᱣᱟ ᱠᱚ ᱱᱤᱛᱚᱜᱟᱜ ᱥᱚᱢᱚᱭ ᱨᱮ ᱪᱚᱨᱪᱟ ᱨᱮᱱᱟᱜ ᱠᱟᱛᱷᱟ ᱠᱟᱱᱟ᱾ ᱱᱤᱛᱚᱜᱟᱜ ᱥᱚᱢᱚᱭ ᱨᱮ ᱡᱟᱦᱟᱸᱭ ᱥᱚᱨᱠᱟᱨ ᱢᱮᱱᱟᱭᱟ, ᱩᱱᱤ ᱴᱷᱮᱱ ᱦᱚᱸ ᱠᱟᱛᱷᱟᱭ ᱨᱟᱠᱟᱵ ᱠᱮᱜᱼᱟ᱾ ᱪᱮᱫ ᱞᱮᱠᱟᱱ ᱠᱟᱛᱷᱟᱭ ᱨᱟᱠᱟᱵ ᱠᱮᱜᱼᱟ? ᱟᱵᱚ ᱵᱚᱱ ᱵᱟᱲᱟᱭᱟ, ᱟᱵᱚᱣᱟᱜ ᱨᱟᱥᱤ ᱠᱩᱞᱦᱤ ᱨᱮ ᱛᱩᱢᱫᱟᱹᱜ ᱴᱟᱢᱟᱠ ᱵᱚᱱ ᱧᱮᱞ ᱟᱠᱟᱜᱼᱟ, ᱢᱟᱹᱡᱷᱤ ᱛᱷᱟᱱ ᱨᱮ ᱠᱤᱝᱵᱟ ᱥᱟᱛᱮ ᱞᱟᱛᱟᱨ ᱨᱮ ᱟᱠᱟ ᱟᱠᱟᱛᱮ ᱥᱮᱭᱟᱜ ᱠᱟᱱᱟ᱾ ᱢᱮᱱᱠᱷᱟᱱ ᱵᱟᱝ ᱫᱚᱨᱠᱟᱨᱟ ᱚᱱᱟ ᱛᱩᱢᱫᱟᱹᱜ ᱴᱟᱢᱟᱠ, ᱟᱨ ᱵᱟᱝ ᱫᱚᱨᱠᱟᱨᱟ ᱜᱚᱜᱚ ᱛᱟᱠᱚ ᱞᱟᱹᱜᱤᱫ ᱚᱱᱠᱟᱱᱟᱜ ᱥᱟᱹᱲᱤ, ᱥᱟᱭᱟ, ᱵᱞᱟᱣᱩᱡᱽ, ᱵᱟᱝ ᱫᱚᱨᱠᱟᱨᱟ ᱪᱷᱚᱞᱟ ᱞᱚᱦᱚᱫ᱾ ᱠᱟᱨᱚᱱ ᱥᱮᱫᱟᱭ ᱵᱟᱵᱟ ᱛᱟᱠᱚ ᱱᱩᱠᱩ ᱫᱚ ᱱᱤᱦᱟᱹᱛᱤ ᱜᱚᱜᱚ ᱛᱟᱠᱚ ᱞᱟᱹᱜᱤᱫ ᱫᱚ ᱥᱟᱹᱲᱤ ᱥᱟᱭᱟ ᱦᱚᱸᱠᱚ ᱠᱤᱨᱤᱧ ᱫᱟᱲᱮᱭᱟᱜ ᱠᱟᱱ ᱛᱟᱦᱮᱸ ᱠᱟᱱᱟ᱾ ᱟᱨ ᱡᱮᱦᱮᱛᱩ ᱵᱟᱦᱟ ᱥᱚᱨᱦᱟᱭ ᱢᱮᱱᱟᱜ ᱛᱟᱵᱚᱱᱟ, ᱛᱟᱦᱞᱮ ᱛᱩᱢᱫᱟᱹᱜ ᱴᱟᱢᱟᱠ ᱦᱚᱸ ᱛᱟᱦᱮᱱ ᱠᱟᱱ ᱛᱟᱠᱚ ᱛᱟᱦᱮᱸ ᱠᱟᱱᱟ᱾ ᱚᱱᱟ ᱠᱚᱫᱚ ᱵᱟᱝ ᱫᱚᱨᱠᱟᱨᱟ, ᱫᱚᱨᱠᱟᱨᱟ ᱟᱹᱫᱤᱵᱟᱹᱥᱤᱭᱟᱜ ᱩᱱᱱᱚᱭᱚᱱ, ᱟᱹᱫᱤᱵᱟᱹᱥᱤᱭᱟᱜ ᱰᱮᱵᱷᱞᱚᱯ᱾ ᱛᱚ ᱛᱮᱦᱮᱧᱟᱜ ᱫᱤᱱ ᱨᱮ ᱱᱚᱝᱠᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱭᱟᱱᱚᱱᱫᱚ ᱦᱮᱢᱵᱨᱚᱢ ᱜᱚᱢᱠᱮ ᱵᱚᱸᱜᱟ ᱛᱟᱞᱟ ᱟᱠᱟᱱ ᱱᱩᱭᱟᱜ ᱠᱩᱠᱢᱩ ᱥᱟᱹᱨᱤ ᱞᱟᱹᱜᱤᱫ ᱛᱮ ᱛᱮᱦᱮᱧ ᱡᱟᱦᱟᱸ ᱠᱟᱹᱢᱤ ᱠᱚ ᱥᱟᱯᱲᱟᱣ ᱞᱟᱹᱜᱤᱫ, ᱱᱚᱣᱟ ᱞᱟᱹᱜᱤᱫ ᱥᱟᱶᱛᱟ ᱮᱵᱷᱮᱱ ᱡᱟᱦᱟᱸᱭ ᱛᱩᱢᱟᱹᱞᱟᱫ ᱵᱚᱱᱟ, ᱫᱤᱥᱚᱢ ᱦᱚᱲ ᱢᱟ ᱟᱫᱚ ᱟᱯᱮ ᱜᱮ ᱵᱤᱪᱟᱹᱨ ᱛᱟᱵᱚᱱ ᱯᱮ᱾ ᱛᱚ ᱟᱨ ᱡᱟᱹᱥᱛᱤ ᱵᱟᱝ ᱞᱟᱹᱭ ᱠᱟᱛᱮ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ ᱱᱚᱣᱟ ᱠᱚ ᱠᱟᱛᱷᱟ ᱛᱩᱢᱟᱹᱞ ᱠᱟᱛᱮ ᱟᱯᱮ ᱴᱷᱮᱱ ᱞᱤᱧ ᱪᱟᱵᱟᱫ ᱠᱮᱜᱼᱟ᱾ ᱟᱨ ᱡᱟᱹᱥᱛᱤ ᱵᱟᱝ ᱞᱟᱹᱭ ᱠᱟᱛᱮ ᱱᱩᱠᱩ ᱜᱚᱢᱠᱮ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ ᱵᱟᱲᱟ ᱠᱟᱛᱮ ᱱᱚᱰᱮ ᱜᱮᱞᱤᱧ ᱠᱮᱪᱮᱫᱮᱜᱼᱟ᱾ ᱜᱚᱢᱠᱮ ᱠᱚ ᱢᱟ ᱡᱚᱦᱟᱨ ᱜᱮ, ᱥᱟᱨ ᱱᱚᱢᱚᱥᱠᱟᱨ᱾